ᱱᱤᱭᱟᱹᱛᱤ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱛᱮᱦᱮᱧ ᱫᱚ ᱱᱚᱣᱟ ᱵᱮᱱᱰᱮᱞ ᱨᱮ ᱦᱮᱡ ᱦᱩᱭ ᱠᱟᱱᱟ᱾ ᱟᱨ ᱱᱚᱣᱟ ᱵᱮᱱᱰᱮᱞ ᱨᱮ ᱡᱟᱦᱟᱸᱭ ᱫᱚ ᱢᱤᱭᱩᱡᱤᱥᱤᱭᱟᱱ ᱵᱚᱱ ᱞᱟᱹᱭ ᱫᱟᱲᱮᱭᱟᱜᱼᱟ, ᱟᱵᱟᱨ ᱢᱤᱭᱩᱡᱤᱠ ᱰᱟᱭᱨᱮᱠᱴᱚᱨ ᱦᱚᱸᱵᱚᱱ ᱞᱟᱹᱭ ᱫᱟᱲᱮᱭᱟᱜᱼᱟ, ᱩᱱᱤ ᱥᱟᱶ ᱜᱮᱧ ᱩᱯᱨᱩᱢ ᱯᱮᱭᱟ᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱢᱟᱱᱚᱛᱟᱱ ᱢᱚᱱᱳᱨᱚᱧᱡᱚᱱ ᱢᱩᱨᱢᱩ᱾ ᱡᱚᱦᱟᱨ ᱜᱮ᱾ ᱡᱚᱦᱟᱨ᱾ ᱟᱨ ᱩᱱᱤ ᱟᱢᱟᱜ ᱮᱨᱟ, ᱡᱚᱦᱟᱨ᱾ ᱟᱨ ᱧᱩᱛᱩᱢ ᱠᱟᱹᱴᱤᱡ ᱵᱤᱱ ᱞᱟᱹᱭ ᱞᱮᱠᱷᱟᱱ ᱵᱷᱟᱜᱮ ᱠᱚᱜᱼᱟ, ᱟᱹᱵᱤᱱᱟᱜ ᱩᱯᱨᱩᱢ ᱠᱟᱹᱴᱤᱡ᱾ ᱤᱧᱟᱹᱜ ᱧᱩᱛᱩᱢ ᱫᱚ ᱢᱚᱱᱳᱨᱚᱧᱡᱚᱱ ᱢᱩᱨᱢᱩ᱾ ᱟᱹᱛᱩ ᱫᱚ ᱢᱟᱞᱫᱟ ᱰᱤᱥᱴᱨᱤᱠᱴ ᱨᱮᱭᱟᱜ ᱦᱚᱵᱤᱵᱽᱯᱩᱨ ᱛᱷᱟᱱᱟ, ᱟᱨ ᱦᱚᱲ ᱛᱮᱫᱚ ᱠᱚ ᱢᱮᱛᱟᱜᱼᱟ ᱦᱚᱨᱤᱱᱟᱛᱷᱯᱩᱨ, ᱟᱨ ᱮᱢᱱᱤ ᱴᱷᱤᱠᱟᱱᱟ ᱛᱮᱫᱚ ᱡᱚᱭᱫᱮᱵᱽᱯᱩᱨ ᱠᱚ ᱢᱮᱛᱟᱜᱼᱟ᱾ ᱟᱪᱪᱷᱟ᱾ ᱚᱱᱟ ᱫᱚ ᱟᱹᱰᱤ ᱰᱤᱦᱟᱹᱛ ᱴᱚᱴᱷᱟ ᱨᱮ ᱢᱮᱱᱟᱜᱼᱟ ᱢᱟᱞᱫᱟ ᱰᱤᱥᱴᱨᱤᱠᱴ ᱨᱮᱭᱟᱜ᱾ ᱟᱪᱪᱷᱟ᱾ ᱟᱨ ᱱᱚᱝᱠᱟ ᱦᱚᱸ ᱡᱮ ᱮᱠᱫᱚᱢ ᱵᱟᱝᱞᱟᱫᱮᱥ ᱵᱚᱨᱰᱟᱨ, ᱦᱮᱸ᱾ ᱤᱱᱰᱤᱭᱟ ᱵᱟᱝᱞᱟᱫᱮᱥ ᱵᱚᱨᱰᱟᱨ ᱨᱮᱜᱮ ᱢᱮᱱᱟᱜᱼᱟ ᱚᱱᱟ ᱡᱟᱭᱜᱟ ᱫᱚ᱾ ᱚᱱᱟ ᱠᱚ ᱴᱚᱴᱷᱟ ᱵᱮᱲᱦᱟᱭ ᱛᱮᱫᱚ ᱫᱷᱚᱨᱚᱢᱯᱩᱨ, ᱡᱩᱜᱤᱵᱟᱲᱤ, ᱠᱟᱹᱠᱞᱟᱹ, ᱠᱳᱴᱟᱞ ᱮᱢᱟᱱ ᱟᱛᱳ ᱠᱚ ᱢᱮᱱᱟᱜᱼᱟ᱾ ᱦᱚᱨᱤᱯᱩᱨ, ᱡᱤᱭᱟᱹ ᱠᱟᱸᱫᱚᱨ, ᱱᱟᱦᱟᱢᱡᱚᱭ, ᱠᱟᱸᱫᱩᱨᱠᱟᱹ, ᱱᱤᱢᱵᱟᱲᱤ, ᱱᱚᱝᱠᱟᱱᱟᱜ ᱮᱢᱟᱱ ᱟᱛᱳ ᱠᱚ ᱢᱮᱱᱟᱜᱼᱟ᱾ ᱟᱫᱚ ᱚᱱᱠᱟᱱ ᱟᱛᱳ ᱨᱮᱱ, ᱩᱱᱟᱹᱜ ᱰᱤᱦᱟᱹᱛᱤ ᱟᱛᱳ ᱨᱮᱱ ᱤᱧ ᱫᱚ ᱢᱤᱫᱴᱮᱱ ᱟᱹᱰᱤ ᱰᱤᱦᱟᱹᱛᱤᱭᱟᱹ ᱚᱲᱟᱜ ᱠᱷᱚᱡ ᱜᱮ ᱥᱚᱦᱚᱨ ᱥᱮᱴᱮᱨ ᱠᱟᱛᱮ ᱱᱚᱰᱮ ᱠᱳᱞᱠᱟᱛᱟᱧ ᱦᱮᱡ ᱟᱠᱟᱱ ᱛᱟᱵᱚᱱᱟ᱾ ᱟᱨ ᱱᱚᱝᱠᱟ ᱞᱮᱠᱟᱧ ᱦᱮᱡ ᱟᱠᱟᱱᱟ, ᱤᱧ ᱫᱚ 1993 ᱨᱮ ᱢᱤᱫ ᱯᱩᱞᱤᱥ ᱨᱤᱠᱨᱩᱴᱢᱮᱱᱴ ᱠᱟᱛᱮ, ᱯᱩᱞᱤᱥ ᱠᱟᱛᱮ, ᱠᱳᱞᱠᱟᱛᱟ ᱯᱩᱞᱤᱥ ᱦᱩᱫᱟᱹ ᱦᱩᱭ ᱠᱟᱛᱮ ᱜᱮ ᱠᱳᱞᱠᱟᱛᱟᱧ ᱦᱮᱡ ᱮᱱ ᱛᱟᱵᱚᱱᱟ᱾ ᱟᱨ ᱱᱚᱰᱮ ᱪᱟᱹᱠᱨᱤ ᱛᱩᱞᱩᱡ ᱜᱮ ᱱᱚᱝᱠᱟᱱ ᱠᱟᱹᱨᱤᱜᱚᱞ ᱥᱮ ᱱᱚᱝᱠᱟᱱ ᱢᱤᱭᱩᱡᱤᱠ ᱨᱮᱱᱟᱜ ᱢᱤᱫᱴᱮᱱ ᱡᱟᱭᱜᱟᱧ ᱧᱟᱢ ᱠᱮᱫᱟ᱾ ᱟᱪᱪᱷᱟ, ᱦᱚᱸᱜᱼᱚᱭ ᱱᱩᱱᱟᱹᱜ ᱜᱟᱱ ᱤᱱᱥᱴᱨᱩᱢᱮᱱᱴ, ᱡᱟᱦᱟᱸ ᱫᱚ ᱱᱩᱱᱟᱹᱜ ᱜᱟᱱ ᱟᱢᱟᱜ ᱨᱩ ᱨᱮᱱᱟᱜ ᱡᱟᱦᱟᱸ ᱥᱟᱯᱟᱵ, ᱦᱚᱸᱜᱼᱚᱭ ᱡᱮ ᱱᱩᱱᱟᱹᱜ ᱜᱟᱱᱤᱧ ᱧᱮᱞ ᱠᱮᱫᱟ ᱱᱚᱰᱮ, ᱱᱚᱣᱟ ᱫᱚ ᱛᱤᱥ ᱠᱷᱚᱱᱮᱢ ᱥᱮᱬᱟ ᱠᱟᱫᱟ ᱟᱨ ᱟᱢᱨᱮᱱ ᱜᱩᱨᱩ ᱫᱚ ᱚᱠᱚᱭ ᱛᱟᱦᱮᱸ ᱠᱟᱱᱟ? ᱱᱚᱣᱟ ᱫᱚ ᱢᱤᱫᱴᱟᱝ ᱜᱩᱨᱩ ᱛᱚ ᱫᱚᱨᱠᱟᱨᱚᱜ ᱜᱮᱭᱟ ᱥᱮ, ᱵᱟᱠᱷᱟᱱ ᱩᱱᱟᱹᱜ ᱜᱟᱱ ᱤᱱᱥᱴᱨᱩᱢᱮᱱᱴ, ᱢᱟᱱᱮ ᱨᱩ ᱨᱮᱱ ᱚᱨᱚᱝ ᱥᱮᱬᱟ ᱫᱚ ᱢᱩᱥᱠᱤᱞ ᱜᱮᱭᱟ ᱥᱮ ᱮᱠᱞᱟ ᱛᱮ᱾ ᱪᱮᱫ ᱞᱮᱠᱟ ᱠᱟᱛᱮᱢ ᱥᱮᱬᱟ ᱞᱮᱫᱟ ᱱᱚᱣᱟ? ᱯᱟᱹᱦᱤᱞ ᱜᱤᱧ ᱞᱟᱹᱭ ᱜᱚᱫᱟ, ᱤᱧ ᱫᱚ ᱡᱮᱦᱮᱛᱩ ᱟᱹᱰᱤ ᱰᱤᱦᱟᱹᱛᱤᱭᱟᱹ ᱠᱷᱚᱡ ᱤᱧ ᱦᱮᱡ ᱟᱠᱟᱱᱟ, ᱟᱛᱳ ᱴᱚᱞᱟ ᱠᱷᱚᱱ, ᱟᱨ ᱢᱤᱫ ᱵᱟᱨ ᱤᱱᱥᱴᱨᱩᱢᱮᱱᱴ ᱫᱚ ᱯᱟᱥᱮᱡ ᱰᱤᱦᱟᱹᱛ ᱨᱮᱜᱤᱧ ᱪᱮᱫ ᱟᱠᱟᱫᱟ, ᱡᱮᱢᱚᱱ ᱛᱤᱨᱭᱳ ᱠᱚ, ᱟᱛᱳ ᱴᱚᱞᱟ ᱠᱚᱨᱮ ᱛᱤᱨᱭᱳ ᱚᱨᱚᱝ, ᱛᱟᱨᱯᱚᱨᱮ ᱚᱱᱟ ᱯᱷᱮᱱᱴᱚᱲ ᱵᱟᱱᱟᱢ ᱠᱚᱫᱚ ᱚᱲᱟᱜ ᱠᱷᱚᱱ ᱥᱮ ᱚᱱᱟ ᱟᱛᱳ ᱴᱚᱞᱟ ᱠᱷᱚᱱ ᱜᱤᱧ ᱪᱮᱫ ᱟᱹᱜᱩ ᱠᱟᱫᱟ᱾ ᱟᱨ ᱱᱚᱰᱮ ᱦᱮᱡ ᱠᱟᱛᱮ ᱫᱚ, ᱢᱟᱱᱮ ᱠᱳᱞᱠᱟᱛᱟ ᱯᱩᱞᱤᱥ ᱨᱮ ᱦᱮᱡ ᱠᱟᱛᱮ ᱫᱚ ᱮᱢᱟᱱ ᱱᱚᱝᱠᱟᱱᱟᱜ ᱵᱟᱡᱽᱱᱟ ᱠᱚᱵᱚᱱ ᱧᱮᱞᱮᱫ ᱠᱟᱱ, ᱱᱚᱣᱟ ᱠᱚᱧ ᱥᱮᱬᱟ ᱠᱮᱫᱟ᱾ ᱟᱨ ᱱᱚᱣᱟ ᱫᱚ 1994 ᱥᱟᱞ ᱠᱷᱚᱱ ᱜᱮ ᱤᱧ ᱫᱚᱧ ᱮᱦᱚᱵ ᱠᱮᱫᱟ᱾ ᱟᱨ ᱛᱟᱦᱞᱮ ᱟᱢᱨᱮᱱ ᱜᱩᱨᱩ ᱫᱚ ᱚᱠᱚᱭ ᱛᱟᱦᱮᱸ ᱠᱟᱱᱟ? ᱟᱨ ᱤᱧᱨᱮᱱ ᱜᱩᱨᱩ ᱫᱚ ᱛᱟᱦᱮᱸ ᱠᱟᱱᱟᱭ ᱢᱟᱱᱚᱛᱟᱱ ᱱᱩᱠᱩᱞ ᱢᱩᱨᱢᱩ ᱧᱩᱛᱩᱢᱟᱱ ᱢᱤᱫ ᱜᱚᱢᱠᱮᱭ ᱛᱟᱦᱮᱸ ᱠᱟᱱ ᱛᱟᱵᱚᱱᱟ, ᱢᱮᱱᱠᱷᱟᱱ ᱛᱮᱦᱮᱧ ᱫᱚ ᱵᱟᱹᱱᱩᱭᱟ, ᱞᱟᱦᱟᱭᱮᱱ ᱛᱟᱵᱚᱭᱟ ᱚᱱᱟ ᱯᱚᱨᱮᱛᱮ᱾ ᱟᱫᱚ ᱩᱱᱤ ᱦᱚᱛᱮ ᱛᱮᱜᱮ ᱢᱤᱫᱴᱮᱱ ᱩᱫᱽᱜᱟᱹᱣ ᱟᱨ ᱱᱚᱝᱠᱟᱱᱟᱜ ᱡᱟᱭᱜᱟ ᱨᱮ ᱪᱟᱞᱟᱜ ᱨᱮᱱᱟᱜ ᱢᱤᱫᱴᱮᱱ ᱜᱚᱲᱚᱧ ᱧᱟᱢ ᱠᱮᱫᱟ᱾ ᱟᱪᱪᱷᱟ, ᱱᱚᱜᱼᱚᱭ ᱮᱢ ᱞᱟᱹᱭ ᱠᱮᱫᱟ ᱡᱮ ᱤᱧ ᱚᱲᱟᱜ ᱮᱨᱟᱭ ᱜᱚᱲᱚ ᱠᱟᱣᱫᱤᱧᱟ, ᱛᱚ ᱩᱱᱤ ᱢᱟᱹᱭ ᱜᱤᱧ ᱠᱩᱞᱤᱭᱮᱭᱟ, ᱪᱮᱫ ᱞᱮᱠᱟ ᱟᱢᱤᱡ ᱚᱲᱟᱜ ᱜᱚᱢᱠᱮᱢ ᱜᱚᱲᱚ ᱠᱟᱣᱫᱮᱭᱟ, ᱚᱱᱟ ᱠᱟᱹᱴᱤᱡ ᱮᱢ ᱞᱟᱹᱭᱟᱭ ᱠᱷᱟᱱ, ᱱᱚᱣᱟ ᱠᱟᱹᱢᱤ ᱛᱟᱞᱟᱛᱮ ᱪᱮᱫ ᱞᱮᱠᱟᱢ ᱥᱟᱯᱳᱨᱴ ᱞᱮᱫᱮᱭᱟ ᱟᱨᱠᱤ? ᱤᱧ ᱫᱚ ᱱᱩᱠᱩ ᱞᱮᱠᱟ ᱩᱱᱟᱹᱜ ᱜᱟᱱ ᱫᱚ ᱥᱮᱨᱮᱧ ᱥᱮ ᱵᱟᱱᱟᱢ ᱛᱮᱫᱚ ᱵᱟᱹᱧ ᱫᱟᱲᱮᱭᱟᱜᱼᱟ, ᱛᱚᱵᱮ ᱡᱮᱴᱩᱠᱩ ᱩᱱᱠᱩ ᱥᱮᱨᱮᱧ ᱨᱟᱦᱟᱧ ᱫᱤᱥᱟᱹ ᱨᱩᱣᱟᱹᱲ ᱫᱟᱲᱮᱭᱟᱠᱚᱣᱟ ᱡᱮ ᱱᱤᱭᱟᱹ ᱫᱚ ᱱᱤᱝᱠᱟ ᱠᱟᱱᱟ, ᱦᱟᱱᱠᱟ ᱠᱟᱱᱟ᱾ ᱟᱨ ᱠᱟᱹᱢᱤ ᱛᱟᱞᱟ ᱛᱮᱜᱮ ᱵᱚᱞᱮ ᱵᱤᱴᱤ ᱛᱟᱹᱠᱤᱱ, ᱢᱟᱹᱭ ᱛᱟᱹᱠᱤᱱ ᱦᱚᱸ ᱯᱨᱮᱠᱴᱤᱥ ᱞᱟᱹᱜᱤᱫ ᱤᱧ ᱫᱩᱲᱩᱵ ᱠᱤᱱᱟ, ᱥᱮ ᱰᱤᱭᱩᱴᱤ ᱠᱷᱚᱱ ᱮ ᱯᱷᱳᱱ ᱠᱮᱫᱟ, "ᱱᱤᱱᱟᱹᱜ ᱵᱟᱡᱮ ᱤᱧ ᱦᱟᱸᱜ ᱤᱧ ᱨᱩᱣᱟᱹᱲ ᱠᱟᱱᱟ, ᱛᱟᱦᱞᱮ ᱱᱤᱱᱟᱹᱜ ᱵᱟᱡᱮ ᱨᱮ ᱥᱟᱹᱛ ᱠᱚᱜ ᱯᱮ᱾" ᱛᱟᱦᱞᱮ ᱚᱱᱟ ᱦᱤᱥᱟᱹᱵ ᱛᱮ ᱤᱧ ᱦᱚᱸ ᱤᱥᱤᱱ ᱵᱟᱥᱟᱝ ᱠᱚᱫᱚᱧ ᱥᱟᱹᱛ ᱨᱮᱰᱤ ᱠᱟᱜᱼᱟ᱾ ᱟᱫᱚ ᱦᱮᱡ ᱞᱮᱱ ᱠᱷᱟᱡ ᱜᱮ ᱠᱟᱹᱴᱤᱡ ᱞᱮ ᱫᱩᱲᱩᱵᱚᱜᱼᱟ ᱢᱤᱫ ᱜᱷᱟᱹᱲᱤᱡ ᱚᱱᱟ ᱯᱨᱮᱠᱴᱤᱥ ᱞᱟᱹᱜᱤᱫ ᱫᱚ᱾ ᱯᱨᱮᱠᱴᱤᱥ ᱫᱚ ᱨᱳᱡᱽ ᱜᱮᱯᱮ ᱯᱨᱮᱠᱴᱤᱥᱟ? ᱦᱮᱸ, ᱨᱳᱡᱽ ᱜᱮ ᱢᱮᱱᱟᱜᱼᱟ ᱛᱷᱚᱲᱟ ᱛᱷᱚᱲᱟ ᱫᱚ᱾ ᱟᱫᱚ ᱱᱤᱝᱠᱟ ᱛᱟᱞᱟ ᱛᱮᱜᱮ ᱵᱚᱞᱮ ᱠᱟᱹᱢᱤ ᱫᱚ ᱞᱟᱦᱟ ᱪᱟᱞᱟᱣ ᱠᱟᱱᱟ᱾ ᱟᱨ ᱜᱤᱫᱽᱨᱟᱹ ᱪᱮᱛᱟᱱ ᱨᱮ ᱢᱤᱫᱴᱮᱱ ᱠᱩᱠᱢᱩ ᱢᱮᱱᱟᱜ ᱜᱮᱭᱟ, ᱚᱠᱟ ᱫᱚ ᱟᱡᱛᱮ ᱵᱟᱭ ᱯᱩᱨᱟᱹᱣ ᱫᱟᱲᱮ ᱟᱠᱟᱫ, ᱚᱱᱟᱛᱮ ᱵᱚᱞᱮ ᱜᱤᱫᱽᱨᱟᱹ ᱦᱚᱛᱮ ᱛᱮ ᱯᱩᱨᱟᱹᱣ ᱨᱮᱱᱟᱜ᱾ ᱚᱱᱟᱜᱮ ᱧᱮᱧᱮᱞᱤᱭᱟᱹ ᱠᱚ ᱧᱮᱞ ᱛᱟᱵᱚᱱ ᱯᱮ, ᱪᱮᱫ ᱞᱮᱠᱟ ᱟᱭᱳ ᱵᱟᱵᱟ ᱜᱤᱫᱽᱨᱟᱹ ᱵᱚᱱ ᱥᱟᱯᱳᱨᱴ ᱠᱚᱣᱟ, ᱚᱱᱠᱟ ᱜᱮᱠᱚ ᱞᱟᱦᱟᱜᱼᱟ᱾ ᱠᱟᱨᱚᱱ ᱱᱚᱰᱮ ᱦᱮᱡ ᱠᱟᱛᱮᱧ ᱵᱩᱡᱮᱜᱼᱟ ᱡᱮ ᱥᱟᱹᱨᱤᱜᱮ ᱜᱤᱫᱽᱨᱟᱹ ᱱᱩᱠᱤᱱ ᱟᱹᱰᱤ ᱱᱟᱯᱟᱭ ᱠᱤᱱ ᱛᱮᱭᱟᱨ ᱠᱟᱱᱟ, ᱨᱩ ᱚᱨᱚᱝ ᱛᱮ, ᱥᱮᱨᱮᱧ ᱛᱮ, ᱡᱷᱚᱛᱚ ᱛᱮᱜᱮ᱾ ᱱᱚᱜᱼᱚᱭ ᱱᱚᱝᱠᱟ ᱥᱟᱯᱳᱨᱴ ᱞᱮᱠᱚ ᱠᱷᱟᱱ ᱟᱵᱚᱨᱮᱱ ᱜᱤᱫᱽᱨᱟᱹ ᱚᱞᱚᱜ ᱯᱟᱲᱦᱟᱣ ᱛᱟᱞᱟ ᱛᱮᱦᱚᱸ ᱩᱱᱠᱩ ᱠᱚ ᱨᱟᱠᱟᱵ ᱫᱟᱲᱮᱭᱟᱜᱼᱟ᱾ ᱟᱪᱪᱷᱟ, ᱟᱢ ᱛᱚᱢ ᱞᱟᱹᱭ ᱠᱮᱫᱟ ᱯᱩᱞᱤᱥ ᱨᱮ ᱠᱟᱹᱢᱤ, ᱱᱚᱰᱮᱢ ᱠᱳᱞᱠᱟᱛᱟᱢ ᱦᱮᱡ ᱞᱮᱱᱟ, ᱛᱚ ᱱᱤᱛᱚᱜ ᱯᱩᱞᱤᱥ ᱨᱮᱫᱚ ᱱᱤᱛᱚᱜ ᱫᱚ ᱪᱮᱫ ᱰᱤᱯᱟᱨᱴᱢᱮᱱᱴ ᱨᱮ ᱟᱨᱠᱤ? ᱱᱤᱭᱟᱹ ᱚᱠᱛᱮ ᱫᱚ ᱤᱧ ᱫᱚ ᱥᱟᱵ ᱤᱱᱥᱯᱮᱠᱴᱚᱨ ᱯᱚᱫ ᱨᱮ ᱢᱮᱱᱟᱧᱟ᱾ ᱟᱨ ᱚᱱᱟ ᱥᱟᱶ ᱥᱟᱶᱛᱮ ᱵᱮᱱᱰ ᱢᱟᱥᱴᱟᱨ, ᱢᱟᱱᱮ ᱠᱳᱞᱠᱟᱛᱟ ᱯᱩᱞᱤᱥ ᱨᱮᱱ ᱯᱟᱹᱦᱤᱞ ᱥᱟᱱᱛᱟᱞ ᱵᱮᱱᱰ ᱢᱟᱥᱴᱟᱨ ᱫᱚ ᱯᱟᱥᱮᱡ ᱤᱧ ᱜᱮ ᱠᱟᱱ ᱛᱟᱵᱚᱱᱟᱹᱧ᱾ ᱥᱮᱠᱮᱱᱰ ᱤᱧ ᱧᱟᱢ ᱞᱮᱫᱮᱭᱟ ᱢᱤᱫᱴᱮᱱ ᱥᱚᱱᱟᱛᱚᱱ ᱦᱟᱸᱥᱫᱟ ᱧᱩᱛᱩᱢᱟᱱ ᱢᱤᱫ ᱜᱚᱢᱠᱮ ᱛᱟᱦᱮᱸ ᱠᱟᱱ ᱛᱟᱵᱚᱱᱟ᱾ ᱱᱤᱛᱚᱜ ᱩᱱᱤ ᱫᱚ ᱨᱤᱴᱟᱭᱟᱨ ᱮᱱᱟ ᱮᱵᱚᱝ ᱞᱟᱦᱟᱭᱮᱱᱟᱭ ᱟᱵᱚ ᱫᱷᱟᱹᱨᱛᱤᱯᱩᱨᱤ ᱠᱷᱚᱱ ᱫᱚ᱾ ᱟᱫᱚ ᱯᱟᱹᱦᱤᱞ ᱛᱮ ᱩᱱᱤ ᱮᱥᱤᱥᱴᱮᱱᱴ ᱤᱧ ᱧᱟᱢ ᱞᱮᱫᱮᱭᱟ, ᱢᱮᱱᱠᱷᱟᱱ ᱯᱷᱩᱞ ᱵᱮᱱᱰ ᱢᱟᱥᱴᱟᱨ ᱫᱚ ᱩᱱᱤ ᱫᱚ ᱵᱟᱭ ᱦᱩᱭ ᱫᱟᱲᱮᱭᱟᱜ ᱛᱟᱦᱮᱱᱟ᱾ ᱢᱮᱱᱠᱷᱟᱱ ᱤᱧ ᱫᱚ ᱛᱮᱦᱮᱧ ᱫᱚ ᱢᱟᱱᱮ ᱜᱚᱨᱚᱵᱽ ᱨᱮᱱᱟᱜ ᱤᱧ ᱢᱮᱱᱟ, ᱤᱧ ᱥᱮᱫ ᱛᱮᱦᱚᱧ ᱢᱮᱱᱟ, ᱡᱚᱛᱚ ᱦᱚᱲ ᱥᱮᱫ ᱛᱮᱧ ᱢᱮᱱᱟ, ᱵᱚᱞᱮ ᱠᱳᱞᱠᱟᱛᱟ ᱯᱩᱞᱤᱥ ᱨᱮ ᱯᱟᱹᱦᱤᱞ ᱥᱟᱱᱛᱟᱞ ᱥᱮ ᱥᱟᱱᱛᱟᱲ ᱵᱮᱱᱰ ᱢᱟᱥᱴᱟᱨ ᱫᱚ ᱱᱚᱜᱼᱚᱭ ᱛᱮᱦᱮᱧᱤᱧ ᱦᱩᱭ ᱠᱟᱱᱟ᱾ ᱟᱵᱚᱨᱮᱱ ᱠᱟᱹᱱᱟᱹᱧ ᱟᱨ ᱟᱯᱮ ᱠᱚᱣᱟᱜ ᱡᱚᱛᱚ ᱦᱚᱲᱟᱜ ᱫᱩᱞᱟᱹᱲ ᱟᱨ ᱥᱟᱹᱜᱟᱹᱭ ᱱᱚᱰᱮ ᱢᱮᱱᱟᱜᱼᱟ, ᱵᱟᱠᱷᱟᱡ ᱫᱚ ᱯᱟᱥᱮᱡ ᱵᱟᱹᱧ ᱦᱩᱭ ᱫᱟᱲᱮ ᱠᱚᱜᱼᱟ᱾ ᱢᱮᱱᱠᱷᱟᱱ ᱱᱚᱣᱟ ᱪᱮᱛᱟᱱ ᱨᱮ ᱟᱹᱰᱤ ᱜᱟᱱ ᱠᱩᱲᱯᱟᱲ ᱦᱩᱭ ᱠᱟᱱ ᱛᱤᱧᱟᱹ, ᱟᱭᱢᱟ ᱞᱮᱠᱟᱱ᱾ ᱱᱤᱭᱟᱹ ᱫᱷᱟᱹᱵᱤᱡ ᱛᱮ ᱤᱧ ᱯᱨᱟᱭ 12-13 ᱴᱤ ᱤᱱᱥᱴᱨᱩᱢᱮᱱᱴ ᱨᱮᱱᱟᱜ ᱠᱤᱥᱟᱹᱬ ᱠᱟᱹᱱᱟᱹᱧ᱾ ᱤᱧ ᱛᱮᱧ ᱢᱮᱱᱫᱟ, ᱱᱚᱣᱟ ᱫᱚ ᱟᱫᱚ ᱜᱚᱨᱚᱵᱚᱜ ᱠᱟᱱ ᱛᱟᱵᱚᱱᱟᱹᱧ, ᱡᱚᱛᱚ ᱦᱚᱲ ᱨᱮᱱ ᱠᱟᱹᱱᱟᱹᱧ ᱡᱮᱦᱮᱛᱩ, ᱚᱱᱟᱛᱮ ᱢᱮᱱᱫᱟᱹᱧ, ᱢᱟᱱᱮ ᱱᱚᱣᱟ ᱫᱚ ᱜᱚᱨᱚᱵ ᱠᱟᱛᱮ ᱡᱮ ᱱᱩᱱᱟᱹᱜ ᱤᱱᱥᱴᱨᱩᱢᱮᱱᱴ ᱤᱧ ᱵᱟᱡᱟᱣᱮᱫ ᱛᱟᱵᱚᱱᱟ, ᱟᱨ ᱥᱮᱧ ᱪᱮᱫ ᱟᱠᱚ ᱠᱟᱱᱟ, ᱤᱧᱟᱹᱜ ᱢᱤᱫᱴᱮᱱ ᱵᱮᱱᱰ ᱢᱮᱱᱟᱜᱼᱟ᱾ ᱟᱨ ᱛᱮᱦᱮᱧ ᱫᱚ ᱤᱧᱟᱹᱜ ᱢᱤᱢᱤᱫ ᱜᱚᱴᱮᱡ ᱛᱤ ᱪᱟᱞᱟᱣ ᱨᱮ, ᱥᱮ ᱢᱤᱢᱤᱫ ᱜᱚᱴᱮᱡ ᱵᱮᱸᱜᱮᱫ ᱨᱮ, ᱥᱮ ᱢᱤᱢᱤᱫ ᱜᱚᱴᱮᱡ ᱤᱧᱟᱹᱜ ᱱᱚᱣᱟ ᱦᱟᱱᱛᱮ ᱱᱟᱛᱮ ᱨᱮᱱᱟᱜ ᱞᱟᱲᱟᱜ ᱨᱮ ᱢᱤᱢᱤᱫ ᱜᱚᱴᱮᱡ ᱥᱟᱰᱮ ᱚᱸᱰᱮ ᱫᱚ ᱨᱟᱣᱟᱜ ᱠᱟᱱᱟ᱾ ᱚᱠᱟ ᱫᱚ 26 ᱡᱟᱱᱩᱣᱟᱨᱤ ᱨᱮᱰ ᱨᱳᱰ ᱨᱮᱧ ᱛᱟᱦᱮᱱ ᱠᱟᱱ ᱛᱟᱵᱚᱱᱟ, ᱥᱮ ᱦᱟᱭ ᱠᱳᱨᱴ ᱨᱮ 15 ᱟᱜᱚᱥᱴ ᱯᱨᱚᱛᱤ ᱵᱚᱪᱷᱚᱨ ᱨᱮ ᱤᱧ ᱛᱟᱦᱮᱱ ᱠᱟᱱᱟ, ᱥᱮ ᱨᱮᱰ ᱨᱳᱰ ᱨᱮᱦᱚᱸᱧ ᱛᱟᱦᱮᱱ ᱠᱟᱱᱟ, ᱥᱮ ᱞᱟᱹᱴᱩ ᱞᱟᱹᱴᱩ ᱱᱚᱝᱠᱟᱱᱟᱜ ᱜᱚᱵᱷᱚᱨᱱᱚᱨ ᱯᱨᱳᱜᱨᱟᱢ ᱨᱮ ᱨᱟᱡᱽ ᱵᱷᱚᱵᱚᱱ ᱠᱚᱨᱮᱧ ᱛᱟᱦᱮᱱ ᱠᱟᱱ ᱛᱟᱵᱚᱱᱟ, ᱥᱮ ᱱᱚᱜᱼᱚᱭ ᱱᱩᱠᱩ ᱢᱚᱱᱛᱨᱤ ᱠᱚᱠᱚ ᱥᱚᱯᱚᱛ ᱠᱚ ᱦᱟᱛᱟᱣ ᱥᱚᱢᱚᱭ ᱨᱮᱧ ᱛᱟᱦᱮᱱ ᱠᱟᱱ ᱛᱟᱵᱚᱱᱟ᱾ ᱤᱧᱟᱹᱜ ᱢᱤᱢᱤᱫ ᱜᱚᱴᱮᱡ ᱢᱤᱭᱩᱡᱤᱠ ᱛᱮ ᱩᱱᱠᱩ ᱠᱚ ᱱᱤᱛ ᱫᱷᱟᱹᱵᱤᱡ ᱛᱮ ᱱᱚᱜᱼᱚᱭ 20-25 ᱴᱤ ᱜᱟᱱ ᱯᱟᱥᱮᱡ ᱢᱚᱱᱛᱨᱤᱧ ᱥᱚᱯᱚᱛ ᱠᱮᱫ ᱠᱚ ᱛᱟᱵᱚᱱᱟ᱾ ᱟᱹᱰᱤ ᱜᱚᱨᱚᱵᱽ ᱨᱮᱱᱟᱜ ᱟᱨ ᱟᱯᱮ ᱠᱚᱣᱟᱜ ᱫᱩᱞᱟᱹᱲ ᱠᱟᱱᱟ ᱱᱚᱣᱟ ᱫᱚ᱾ ᱵᱟᱝ, ᱟᱨ ᱱᱚᱣᱟ ᱪᱮᱛᱟᱱ ᱨᱮ ᱱᱚᱜᱼᱚᱭ ᱱᱩᱱᱟᱹᱜ ᱨᱟᱹᱥᱠᱟᱹᱧ ᱧᱮᱞ ᱠᱮᱫ ᱛᱟᱢᱟ, ᱢᱟᱱᱮ ᱛᱚᱵᱩ ᱟᱨᱚ ᱜᱷᱩᱨᱮᱧ ᱠᱩᱞᱤᱭᱟᱢ ᱠᱟᱱᱟ ᱡᱮ ᱪᱤᱠᱟᱹᱛᱮ ᱱᱩᱱᱟᱹᱜ ᱨᱟᱹᱥᱠᱟᱹᱢ ᱧᱟᱢ ᱠᱮᱫᱟ, ᱡᱮ ᱛᱤᱱᱟᱹᱜ ᱠᱟᱹᱴᱤᱡ ᱠᱷᱚᱱᱟᱜ, ᱛᱤᱱᱟᱹᱜ ᱩᱢᱮᱨ ᱠᱷᱚᱱᱟᱜ ᱱᱚᱣᱟ ᱪᱤᱱᱛᱟᱹ ᱵᱷᱟᱵᱽᱱᱟ ᱡᱮ ᱱᱚᱣᱟ ᱠᱚ ᱤᱧᱤᱧ ᱨᱩᱭᱟ ᱥᱮᱧ ᱚᱨᱚᱝᱟ, ᱱᱚᱝᱠᱟᱱᱟᱜ? ᱱᱚᱣᱟ ᱫᱚ ᱱᱚᱝᱠᱟ ᱞᱮᱠᱟ ᱠᱟᱱᱟ, ᱠᱟᱹᱴᱤᱡ ᱠᱷᱚᱱ ᱜᱮ, ᱢᱟᱱᱮ ᱟᱹᱰᱤ ᱜᱤᱫᱽᱨᱟᱹ ᱠᱷᱚᱱ ᱜᱮ ᱱᱚᱣᱟ ᱨᱮᱱᱟᱜ ᱢᱤᱫᱴᱮᱱ ᱪᱮᱫ ᱪᱚ ᱱᱚᱣᱟ ᱨᱮ ᱵᱟᱝ ᱫᱚ ᱥᱟᱱᱛᱟᱲᱟᱜ ᱢᱤᱫᱴᱮᱱ ᱱᱚᱝᱠᱟᱱᱟᱜ ᱵᱞᱟᱰ ᱨᱤᱞᱮᱥᱚᱱ, ᱡᱮ ᱱᱚᱜᱼᱚᱭ ᱜᱟᱹᱭ ᱜᱩᱯᱤ ᱥᱚᱢᱚᱭ ᱜᱟᱹᱭ ᱜᱩᱯᱤ ᱟᱠᱟᱫ ᱠᱚᱣᱟ ᱠᱟᱹᱴᱤᱡ ᱨᱮ, ᱚᱱᱟ ᱴᱟᱺᱰᱤ ᱨᱮᱦᱚᱸᱧ ᱪᱮᱫ ᱟᱠᱟᱫᱟ᱾ ᱵᱟᱹᱧ, ᱢᱟᱱᱮ ᱟᱵᱚᱣᱟᱜ ᱪᱮᱫ ᱫᱚ ᱥᱟᱹᱨᱤᱜᱮ ᱛᱟᱲᱟᱢ ᱯᱤᱪᱷᱟᱹ, ᱨᱚᱲ ᱯᱤᱪᱷᱟᱹ ᱟᱨ ᱵᱮᱸᱜᱮᱫ ᱯᱤᱪᱷᱟᱹ ᱜᱮ ᱟᱵᱚ ᱫᱚ ᱟᱭᱢᱟ ᱠᱤᱪᱷᱩ ᱵᱚᱱ ᱥᱮᱬᱟᱭᱮᱫᱟ᱾ ᱟᱫᱚ ᱚᱱᱠᱟ ᱞᱮᱠᱟ ᱤᱧ ᱥᱮᱬᱟ ᱟᱹᱜᱩ ᱠᱮᱫᱟ᱾ ᱟᱨ ᱪᱟᱹᱠᱨᱤ ᱨᱮ ᱦᱮᱡ ᱠᱟᱛᱮ ᱦᱚᱸ ᱱᱚᱝᱠᱟᱧ ᱧᱟᱢ ᱠᱮᱫᱟ᱾ ᱟᱨ ᱧᱟᱢ, ᱱᱚᱣᱟ ᱦᱚᱸ ᱟᱹᱰᱤ ᱢᱤᱫᱴᱮᱱ ᱤᱛᱤᱦᱟᱥ ᱠᱟᱱᱟ᱾ ᱟᱪᱪᱷᱟ᱾ ᱤᱧ ᱫᱚ ᱪᱟᱹᱠᱨᱤ ᱦᱮᱡ ᱠᱟᱛᱮ ᱤᱧ ᱫᱚ ᱵᱮᱱᱰ ᱨᱮᱫᱚ ᱵᱟᱹᱧ ᱵᱚᱞᱚ ᱞᱮᱱᱟ, ᱢᱮᱱᱠᱷᱟᱱ ᱵᱮᱱᱰ ᱢᱟᱥᱴᱟᱨ ᱟᱹᱰᱤ ᱟᱸᱴᱮ ᱠᱩᱥᱤᱭᱟᱹᱧ ᱛᱟᱦᱮᱱᱟ᱾ ᱚᱱᱟ ᱚᱠᱛᱮ ᱨᱮ 1994 ᱨᱮ ᱱᱚᱝᱠᱟ ᱢᱤᱫ ᱰᱤᱭᱩᱴᱤ ᱠᱷᱚᱱ ᱨᱩᱣᱟᱹᱲ ᱠᱟᱛᱮ, ᱞᱟᱞᱵᱟᱡᱟᱨ ᱨᱮ ᱰᱤᱭᱩᱴᱤ ᱛᱟᱦᱮᱸ ᱠᱟᱱ ᱛᱤᱧᱟᱹ, ᱚᱸᱰᱮ ᱠᱷᱚᱱ ᱨᱩᱣᱟᱹᱲ ᱠᱟᱛᱮ ᱵᱚᱰᱤᱜᱟᱨᱰ ᱨᱤᱧ ᱛᱟᱦᱮᱸ ᱠᱟᱱᱟ ᱚᱱᱟ ᱚᱠᱛᱮ ᱫᱚ᱾ ᱟᱫᱚ ᱥᱟᱠᱟᱢ ᱛᱮ ᱢᱤᱫᱴᱮᱱ ᱴᱤᱭᱩᱱ ᱤᱧ ᱚᱨᱚᱝ ᱮᱫ ᱛᱟᱦᱮᱱᱟ᱾ ᱟᱪᱪᱷᱟ᱾ ᱚᱱᱟ ᱫᱚ ᱩᱱᱤ ᱵᱮᱱᱰ ᱢᱟᱥᱴᱟᱨ ᱫᱚ ᱛᱤᱥ ᱦᱚᱸ ᱵᱟᱭ ᱟᱸᱡᱚᱢ ᱟᱠᱟᱫ ᱛᱟᱦᱮᱱᱟ ᱚᱱᱠᱟᱱᱟᱜ ᱢᱤᱫᱴᱮᱱ᱾ ᱟᱫᱚ ᱦᱩᱫᱤᱥ ᱠᱮᱫᱟᱭ, ᱪᱤᱠᱟᱹᱛᱮ ᱱᱚᱝᱠᱟᱱᱟᱜ ᱥᱟᱰᱮ? ᱚᱠᱚᱭ ᱤᱧ ᱨᱮᱱ ᱜᱤᱫᱽᱨᱟᱹ ᱛᱚ ᱩᱱᱟᱹᱜ ᱢᱚᱡᱽ ᱢᱚᱡᱽ ᱢᱤᱭᱩᱡᱤᱥᱤᱭᱟᱱ ᱢᱮᱱᱟᱜ ᱠᱚ, ᱱᱚᱝᱠᱟᱱᱟᱜ ᱥᱟᱰᱮ ᱫᱚ ᱵᱟᱠᱚ ᱟᱸᱡᱚᱢ, ᱢᱟᱱᱮ ᱵᱟᱠᱚ ᱥᱟᱰᱮ ᱠᱟᱫᱟ, ᱚᱠᱚᱭ ᱠᱟᱱᱟᱭ? ᱩᱱᱤ ᱤᱧ ᱧᱮᱞ ᱠᱟᱛᱮ ᱟᱨᱮ ᱧᱟᱢ ᱠᱤᱫᱤᱧᱟ ᱟᱨ ᱫᱚᱥᱟᱨ ᱦᱤᱞᱳᱜ ᱜᱮ ᱛᱩᱨᱟᱹᱛ ᱮ ᱯᱳᱥᱴᱤᱝ ᱠᱤᱫᱤᱧᱟ ᱵᱮᱱᱰ ᱨᱮ᱾ ᱟᱨ ᱵᱮᱱᱰ ᱨᱮᱜᱮ ᱤᱧ ᱫᱚ ᱟᱭᱢᱟ ᱵᱚᱪᱷᱚᱨ ᱤᱧ ᱵᱟᱦᱟᱞ ᱞᱮᱱᱟ, ᱯᱨᱟᱭ 17 ᱠᱷᱚᱱ 18 ᱵᱚᱪᱷᱚᱨ ᱤᱧ ᱵᱟᱦᱟᱞ ᱞᱮᱱᱟ᱾ ᱟᱨ ᱚᱸᱰᱮ ᱠᱷᱚᱱ ᱜᱮ ᱮᱠᱡᱟᱢ ᱮᱢ ᱠᱟᱛᱮ ᱟᱨ ᱤᱧ ᱫᱚ ᱮᱥᱤᱥᱴᱮᱱᱴ ᱫᱟᱨᱳᱜᱟ ᱠᱟᱛᱮ ᱵᱟᱦᱨᱮᱧ ᱪᱟᱞᱟᱣ ᱮᱱᱟ᱾ 8 ᱵᱚᱪᱷᱚᱨ ᱵᱟᱦᱨᱮ ᱛᱷᱟᱱᱟ ᱨᱮ ᱠᱟᱹᱢᱤ ᱠᱟᱛᱮ ᱟᱨᱦᱚᱸ ᱢᱤᱭᱩᱡᱤᱥᱤᱭᱟᱱ ᱠᱚ, ᱚᱱᱠᱟᱱ ᱢᱤᱭᱩᱡᱤᱥᱤᱭᱟᱱ ᱵᱟᱠᱚ ᱛᱟᱦᱮᱸ ᱠᱟᱱᱛᱮ ᱵᱮᱱᱰ ᱢᱟᱥᱴᱟᱨ ᱠᱚ ᱨᱤᱴᱟᱭᱟᱨ ᱮᱱᱛᱮ ᱟᱨᱦᱚᱸ ᱤᱧ ᱠᱚ ᱥᱟᱵ ᱟᱹᱜᱩ ᱠᱟᱫᱤᱧᱟ ᱚᱸᱰᱮ ᱛᱷᱟᱱᱟ ᱠᱷᱚᱱ ᱠᱚ ᱥᱟᱵ ᱟᱹᱜᱩ ᱠᱟᱛᱮ ᱛᱮᱦᱮᱧ ᱫᱚ ᱟᱥᱚᱞᱮ ᱱᱚᱣᱟ ᱡᱟᱭᱜᱟ ᱨᱮ ᱱᱚᱣᱟ ᱥᱟᱱᱛᱟᱲ ᱨᱮ ᱦᱚᱲᱢᱚ ᱨᱮᱫᱚ ᱡᱟᱦᱟᱸ ᱢᱟᱭᱟᱝ ᱢᱮᱱᱟᱜᱼᱟ, ᱚᱱᱟ ᱫᱚ ᱨᱩ ᱚᱨᱚᱝ ᱢᱟᱭᱟᱝ ᱫᱚ ᱢᱮᱱᱟᱜ ᱜᱮ ᱛᱟᱵᱚᱱᱟ᱾ ᱥᱟᱱᱟᱢ ᱥᱟᱱᱛᱟᱲ ᱜᱮ ᱡᱟᱦᱟᱸ ᱵᱟᱭᱨᱮ ᱨᱮ ᱱᱚᱜᱼᱚᱭ ᱵᱚᱱ ᱪᱟᱞᱟᱜ ᱠᱟᱱᱟ, ᱡᱟᱦᱟᱱᱟᱜ ᱦᱟᱱᱟ ᱱᱟᱣᱟ ᱵᱮᱱᱟᱣ ᱠᱟᱛᱮ ᱵᱚᱱ ᱨᱩᱭᱟᱵᱚᱱ, ᱚᱨᱚᱝ ᱟᱵᱚᱱ, ᱜᱚᱞ ᱟᱵᱚᱱ, ᱤᱭᱟᱹ ᱟᱵᱚᱱ, ᱚᱱᱟ ᱫᱚ ᱟᱵᱚᱣᱟᱜ ᱢᱚᱫᱽᱫᱷᱮ ᱨᱮᱜᱮ ᱢᱮᱱᱟᱜᱼᱟ᱾ ᱮᱴᱟᱜ ᱨᱮᱫᱚ ᱚᱱᱠᱟᱱ ᱜᱚᱞ ᱥᱮ ᱡᱟᱦᱟᱱᱟᱜ ᱛᱮᱢ ᱨᱩ ᱚᱨᱚᱝᱟ ᱥᱮ ᱪᱤᱭᱟᱹᱢ, ᱟᱵᱚᱣᱟᱜ ᱫᱚ ᱱᱚᱝᱠᱟᱱᱟᱜ ᱫᱟᱢᱤ ᱫᱟᱢᱤᱭᱟᱜ ᱫᱚ ᱵᱟᱹᱱᱩᱜᱼᱟ᱾ ᱛᱚ ᱮᱢᱱᱤ ᱡᱟᱦᱟᱸ ᱢᱟᱫ ᱛᱮᱠᱚ ᱵᱮᱱᱟᱣ ᱮᱫᱟ, ᱡᱟᱦᱟᱸ ᱫᱚ ᱛᱤᱨᱭᱳ, ᱚᱱᱮ ᱴᱚᱠᱱᱟ, ᱤᱭᱟᱹ, ᱵᱟᱱᱟᱢ, ᱚᱱᱟ ᱠᱚᱦᱚᱸ ᱠᱚ ᱵᱮᱱᱟᱣ ᱠᱟᱛᱮ ᱟᱵᱚ ᱫᱚ ᱛᱤ ᱛᱮ ᱵᱮᱱᱟᱣ ᱠᱟᱛᱮ ᱟᱵᱚ ᱵᱚᱱ ᱜᱚᱲᱦᱚᱱ ᱠᱟᱛᱮ ᱵᱚᱱ ᱨᱟᱦᱟᱭᱮᱫᱟ᱾ ᱱᱚᱜᱼᱚᱭ ᱡᱮ ᱱᱩᱱ ᱢᱟᱨᱟᱝ ᱟᱵᱚ ᱱᱩᱱᱟᱹᱜ ᱪᱮᱦᱨᱟ ᱵᱚᱱ ᱠᱚᱨᱟᱣ ᱫᱟᱲᱮᱭᱟᱜ ᱠᱟᱱᱟ, ᱱᱚᱣᱟ ᱜᱮ ᱟᱹᱰᱤ ᱢᱟᱨᱟᱝ᱾ ᱛᱚ ᱱᱚᱣᱟ ᱨᱩ ᱠᱚ ᱥᱟᱱᱟᱢ ᱜᱮ ᱨᱮᱱᱟᱜ ᱜᱮ ᱵᱟᱲᱟᱭᱟᱭ ᱱᱩᱭ ᱤᱭᱟᱹ ᱢᱚᱱᱳᱨᱚᱧᱡᱚᱱ ᱵᱟᱹᱵᱩ᱾ ᱟᱨ ᱟᱹᱰᱤ ᱜᱟᱱ ᱚᱲᱟᱜ ᱦᱚᱲ ᱦᱚᱸᱠᱚ ᱥᱟᱯᱳᱨᱴ ᱮ ᱠᱟᱱᱟ, ᱜᱤᱫᱽᱨᱟᱹ ᱯᱤᱫᱽᱨᱟᱹ ᱮᱨᱟ ᱥᱟᱱᱟᱢ ᱦᱚᱲ ᱜᱤᱧ ᱧᱮᱞ ᱠᱮᱫ ᱠᱚᱣᱟ, ᱟᱹᱰᱤ ᱵᱮᱥ᱾ ᱟᱨ ᱱᱩᱱᱟᱹᱜ ᱥᱟᱯᱳᱨᱴ ᱛᱟᱭ, ᱢᱟᱱᱮ ᱟᱨ ᱞᱟᱦᱟᱜ ᱢᱟᱠᱤᱱ, ᱟᱨ ᱜᱤᱫᱽᱨᱟᱹ ᱦᱚᱸᱧ ᱢᱮᱛᱟ ᱠᱤᱱ ᱠᱟᱱᱟ ᱟᱹᱰᱤ ᱠᱤᱱ ᱞᱟᱦᱟᱜ ᱢᱟ᱾ ᱱᱚᱣᱟ ᱫᱚ ᱱᱚᱝᱠᱟ ᱡᱩᱫᱤ ᱥᱟᱯᱳᱨᱴ ᱠᱤᱱ ᱧᱟᱢᱟ, ᱟᱨᱦᱚᱸ ᱠᱤᱱ ᱞᱟᱦᱟ ᱫᱟᱲᱮᱭᱟᱜᱼᱟ᱾ ᱟᱫᱚ ᱱᱚᱜᱼᱚᱭ ᱱᱤᱛᱚᱜ ᱨᱮᱱ ᱡᱟᱦᱟᱸ ᱵᱟᱹᱵᱩ ᱢᱟᱹᱭ ᱛᱟᱠᱚ ᱱᱤᱛᱚᱜ ᱠᱚ ᱦᱟᱨᱟᱜ ᱠᱟᱱ ᱛᱟᱵᱚᱱᱟ, ᱱᱤᱛᱚᱜ ᱫᱚ ᱟᱹᱰᱤ ᱜᱟᱱ ᱜᱮ ᱢᱤᱭᱩᱡᱤᱠ ᱱᱤᱭᱮ ᱠᱚ ᱯᱟᱲᱦᱟᱜ ᱠᱟᱱᱟ᱾ ᱥᱮ ᱱᱚᱝᱠᱟ ᱨᱩ ᱚᱨᱚᱝ ᱠᱚᱠᱚ ᱯᱟᱸᱡᱟᱭᱮᱫᱟ, ᱛᱚ ᱱᱩᱠᱩ ᱟᱵᱚᱨᱮᱱ ᱵᱟᱹᱵᱩ ᱢᱟᱹᱭ ᱛᱟᱠᱚ ᱪᱮᱫ ᱢᱮᱥᱮᱡᱽ ᱮᱢ ᱮᱢᱟ ᱠᱚᱣᱟ? ᱦᱮᱸ, ᱤᱧ ᱱᱚᱣᱟ ᱢᱮᱥᱮᱡᱽ ᱜᱤᱧ ᱮᱢᱟ ᱠᱚᱣᱟ, ᱮᱠᱮᱱ ᱯᱟᱲᱦᱟᱣ ᱢᱚᱛᱚ ᱫᱚ ᱯᱟᱥᱮᱡ ᱛᱮᱦᱮᱧ ᱵᱟᱵᱚᱱ ᱞᱟᱦᱟ ᱫᱟᱲᱮᱭᱟᱜᱼᱟ᱾ ᱡᱩᱫᱤ ᱵᱚᱱ ᱞᱟᱦᱟᱜ ᱨᱮᱦᱚᱸ, ᱱᱚᱝᱠᱟᱱ ᱚᱠᱛᱮ ᱨᱮᱵᱚᱱ ᱦᱮᱡ ᱠᱟᱱᱟ, ᱯᱟᱲᱦᱟᱣ ᱠᱟᱛᱮ ᱚᱠᱟ ᱠᱚ ᱯᱟᱲᱦᱟᱣᱮᱫ ᱠᱟᱱ, ᱚᱱᱟᱨᱮ ᱦᱚᱭᱛᱳ ᱚᱱᱟᱨᱮ ᱪᱟᱹᱠᱨᱤ ᱵᱟᱭ ᱧᱟᱢ ᱫᱟᱲᱮᱭᱟᱫᱟ᱾ ᱟᱵᱚ ᱫᱚ ᱪᱮᱫ ᱞᱮᱠᱟ ᱵᱚᱱ ᱪᱤᱠᱟᱹᱭᱮᱫᱟ? ᱟᱵᱚᱣᱟᱜ ᱪᱤᱱᱛᱟᱹ ᱫᱷᱟᱨᱟ ᱫᱚ ᱢᱮᱱᱟᱜᱼᱟ, ᱯᱟᱲᱦᱟᱣ ᱢᱟᱱᱮ ᱜᱮ ᱪᱟᱹᱠᱨᱤ᱾ ᱢᱮᱱᱠᱷᱟᱱ ᱪᱟᱹᱠᱨᱤ ᱡᱩᱜᱽ ᱨᱮᱫᱚ ᱵᱟᱹᱱᱩᱜ ᱵᱚᱱᱟ᱾ ᱛᱮᱦᱮᱧ ᱫᱚ ᱡᱟᱦᱟᱱᱟᱜ ᱯᱟᱲᱦᱟᱣ ᱥᱚᱸᱜᱮ ᱛᱮ ᱡᱟᱦᱟᱱᱟᱜ ᱵᱚᱱ ᱴᱨᱮᱱᱤᱝ ᱠᱟᱜᱼᱟ᱾ ᱟᱭᱢᱟ ᱞᱮᱠᱟᱱᱟᱜ ᱢᱮᱱᱟᱜᱼᱟ, ᱢᱮᱱᱠᱷᱟᱱ ᱮᱠᱮᱱ ᱢᱤᱫ ᱞᱮᱠᱟ ᱫᱚ ᱵᱟᱝ᱾ ᱟᱨ ᱡᱮᱦᱮᱛᱩ ᱤᱧ ᱫᱚ ᱢᱤᱭᱩᱡᱤᱠ ᱥᱮᱫ ᱛᱮᱧ ᱢᱮᱱᱮᱫ ᱛᱟᱵᱚᱱᱟ, ᱡᱮᱦᱮᱛᱩ ᱤᱧ ᱫᱚ ᱱᱚᱣᱟ ᱞᱟᱭᱤᱱ ᱨᱮ ᱢᱮᱱᱟᱹᱧ ᱛᱮ, ᱡᱮ ᱱᱚᱝᱠᱟᱱᱟᱜ ᱡᱩᱫᱤ ᱰᱤᱯᱞᱳᱢᱟ ᱟᱵᱚᱨᱮᱱ ᱜᱤᱫᱽᱨᱟᱹ ᱠᱚᱠᱚ ᱦᱟᱛᱟᱣᱟ, ᱡᱟᱦᱟᱸ ᱦᱤᱞᱳᱜ ᱢᱤᱫ ᱫᱤᱱ ᱫᱚ ᱟᱨᱦᱚᱸ ᱚᱱᱠᱟᱱᱟᱜ ᱵᱮᱴᱟᱨ, ᱟᱨᱦᱚᱸ ᱵᱮᱴᱟᱨ ᱛᱮᱠᱚ ᱪᱟᱞᱟᱣ ᱠᱟᱛᱮ ᱟᱵᱚᱨᱮᱱ ᱛᱟᱭᱚᱢ ᱯᱤᱲᱦᱤ ᱨᱮ ᱢᱤᱫᱴᱮᱱ ᱚᱱᱠᱟᱱᱟᱜ ᱢᱤᱭᱩᱡᱤᱠ ᱢᱟᱥᱴᱟᱨ ᱥᱮ ᱯᱨᱚᱯᱷᱮᱥᱟᱨ ᱠᱚ ᱦᱩᱭᱩᱜ ᱛᱟᱵᱚᱱᱟ, ᱥᱮ ᱰᱟᱭᱨᱮᱠᱴᱚᱨ ᱠᱚ ᱦᱩᱭᱩᱜ ᱛᱟᱵᱚᱱᱟ, ᱚᱠᱟ ᱫᱚ ᱛᱮᱦᱮᱧ ᱱᱩᱠᱩ ᱟᱨ ᱰᱤ ᱵᱚᱨᱢᱟᱱ, ᱵᱟᱯᱤ ᱞᱟᱦᱲᱤ ᱛᱟᱠᱚ ᱞᱮᱠᱟ ᱠᱚᱠᱚ ᱦᱩᱭᱩᱜ ᱛᱟᱵᱚᱱ᱾ ᱱᱚᱣᱟ ᱜᱮ ᱤᱧ ᱢᱮᱥᱮᱡᱽ ᱤᱧ ᱮᱢᱟ ᱠᱚᱣᱟ, ᱯᱟᱲᱦᱟᱜ ᱥᱚᱸᱜᱮ ᱛᱮ ᱟᱯᱮ ᱦᱚᱸ ᱥᱮᱬᱟᱭ ᱛᱟᱵᱚᱱ ᱯᱮ᱾ ᱟᱨ ᱡᱩᱫᱤ ᱡᱟᱦᱟᱱᱟᱜ ᱜᱚᱲᱚ ᱯᱮ ᱠᱷᱚᱡᱽ ᱠᱷᱟᱱ ᱤᱧ ᱴᱷᱮᱱ ᱠᱷᱚᱱ, ᱤᱧ ᱟᱨᱦᱚᱸᱧ ᱮᱢᱟ ᱯᱮᱭᱟ ᱤᱧᱟᱹᱜ ᱫᱟᱲᱮᱭᱟᱜ ᱵᱷᱳᱨ᱾ ᱟᱨ ᱱᱮᱛᱟᱨ ᱨᱮᱱ ᱵᱟᱹᱵᱩ ᱢᱟᱹᱭ ᱛᱟᱠᱚ ᱫᱚ ᱱᱚᱣᱟ ᱠᱚᱦᱚᱸ ᱵᱚᱱ ᱥᱮᱬᱟᱭᱟ, ᱚᱞᱚᱜ ᱯᱟᱲᱦᱟᱣ ᱦᱚᱸᱵᱚᱱ ᱥᱮᱬᱟᱭᱟ, ᱚᱞᱚᱜ ᱯᱟᱲᱦᱟᱣ ᱫᱚ ᱟᱞᱚᱵᱚᱱ ᱰᱷᱤᱞᱟᱹᱭ ᱢᱟ᱾ ᱱᱮᱛᱟᱨ ᱫᱚ ᱡᱷᱚᱛᱚ ᱠᱷᱚᱱ ᱢᱟᱲᱟᱝ ᱦᱩᱭᱩᱜ ᱠᱟᱱᱟ ᱚᱞᱚᱜ ᱯᱟᱲᱦᱟᱣ᱾ ᱚᱞᱚᱜ ᱯᱟᱲᱦᱟᱣ ᱵᱟᱫ ᱠᱟᱛᱮ ᱡᱮ ᱥᱩᱫᱷᱩ ᱱᱚᱣᱟ ᱨᱮᱜᱮ ᱤᱭᱟᱹ, ᱚᱱᱟ ᱦᱚᱸ ᱵᱟᱝ, ᱠᱤᱱᱛᱩ ᱱᱚᱣᱟ ᱦᱚᱸᱵᱚᱱ ᱥᱮᱬᱟᱭᱟ, ᱚᱞᱚᱜ ᱯᱟᱲᱦᱟᱣ ᱦᱚᱸᱵᱚᱱ ᱥᱮᱬᱟᱭᱟ, ᱡᱷᱚᱛᱚ ᱨᱚᱠᱚᱢᱟᱜ ᱛᱮᱜᱮ ᱵᱚᱱ ᱞᱟᱦᱟᱜᱼᱟ᱾ ᱱᱚᱣᱟ ᱨᱮᱱᱟᱜ ᱦᱚᱸ ᱢᱤᱫᱴᱟᱝ ᱦᱚᱨ ᱢᱮᱱᱟᱜᱼᱟ, ᱡᱟᱦᱟᱸ ᱫᱚ ᱟᱵᱚ ᱵᱟᱵᱚᱱ ᱵᱟᱲᱟᱭᱟ ᱦᱚᱭᱛᱚ᱾ ᱱᱩᱭ ᱡᱟᱦᱟᱸᱭ ᱢᱤᱭᱩᱡᱤᱠ ᱰᱟᱭᱨᱮᱠᱴᱚᱨ, ᱱᱩᱭ ᱜᱮ ᱞᱟᱹᱭ ᱟᱵᱚᱱ ᱠᱟᱱᱟᱭ ᱡᱮ ᱱᱚᱣᱟ ᱛᱮᱦᱚᱸ ᱢᱤᱫᱴᱟᱝ ᱞᱟᱭᱤᱱ ᱢᱮᱱᱟᱜᱼᱟ᱾ ᱪᱚᱞᱚ ᱛᱟᱦᱚᱞᱮ, ᱱᱩᱭ ᱢᱤᱭᱩᱡᱤᱠ ᱰᱟᱭᱨᱮᱠᱴᱚᱨᱟᱜ ᱡᱟᱦᱟᱸ ᱞᱮᱠᱟ ᱨᱩ ᱚᱨᱚᱝ ᱮ ᱵᱟᱲᱟᱭᱟ, ᱚᱱᱟᱛᱮ ᱥᱟᱱᱟᱢᱟᱜ ᱛᱮᱜᱮ ᱨᱩ ᱚᱨᱚᱝ ᱠᱟᱫᱟᱭ᱾ ᱛᱟᱦᱚᱞᱮ ᱚᱱᱟ ᱪᱚᱞᱚ ᱥᱟᱱᱟᱢ ᱦᱚᱲ ᱜᱮᱵᱚᱱ ᱧᱮᱞᱟ, ᱪᱮᱫ ᱞᱮᱠᱟᱭ ᱨᱩ ᱚᱨᱚᱝ ᱠᱟᱫᱟ, ᱛᱤᱱᱟᱹᱜ ᱨᱟᱦᱟᱛᱮ ᱨᱩ ᱚᱨᱚᱝ ᱠᱟᱫᱟᱭ, ᱚᱱᱟᱜᱮ ᱥᱟᱱᱟᱢ ᱠᱚᱵᱚᱱ ᱧᱮᱞᱟ᱾ ᱟᱨ ᱟᱡᱨᱮᱱ ᱢᱟᱹᱭ ᱵᱟᱹᱵᱩ ᱛᱟᱹᱠᱤᱱ ᱪᱮᱫ ᱞᱮᱠᱟ ᱠᱤᱱ ᱛᱮᱭᱟᱨ ᱠᱟᱱᱟ, ᱩᱱᱠᱤᱱ ᱦᱚᱸᱵᱚᱱ ᱧᱮᱞ ᱠᱤᱱᱟ᱾ ᱪᱚᱞᱚ ᱛᱟᱦᱚᱞᱮ, ᱟᱫᱚ ᱱᱤᱛᱚᱜ ᱫᱚ ᱠᱷᱟᱴᱚ ᱢᱟᱪᱷᱟᱛᱮ ᱡᱟᱭ ᱞᱟᱹᱭᱟᱫ ᱵᱚᱱᱟ, ᱟᱸᱡᱚᱢ ᱠᱮᱫᱟ ᱵᱚᱱ᱾ ᱟᱨᱦᱚᱸ ᱱᱚᱝᱠᱟ ᱧᱟᱯᱟᱢ ᱦᱩᱭ ᱞᱮᱱᱠᱷᱟᱱ ᱟᱨᱦᱚᱸ ᱱᱩᱭ ᱥᱟᱞᱟᱜ ᱟᱹᱰᱤ ᱠᱤᱪᱷᱩ ᱟᱨᱦᱚᱸ ᱚᱨᱚᱝᱟᱜ ᱢᱮᱱᱟᱜ ᱛᱟᱭᱟ, ᱡᱟᱦᱟᱸ ᱫᱚ ᱱᱤᱛᱚᱜ ᱚᱠᱛᱚ ᱵᱟᱹᱱᱩᱜ ᱛᱮ ᱵᱟᱹᱞᱤᱧ ᱧᱮᱞ ᱫᱟᱲᱮᱭᱟᱫᱟ ᱥᱮ ᱵᱟᱹᱞᱤᱧ ᱨᱩ ᱦᱚᱪᱚ ᱫᱟᱲᱮᱭᱟᱫᱮᱭᱟ᱾ ᱟᱨ ᱡᱟᱦᱟᱸ ᱛᱤᱥ ᱟᱨᱦᱚᱸ ᱦᱮᱡ ᱦᱩᱭᱩᱜᱼᱟ, ᱟᱨᱦᱚᱸ ᱱᱩᱭ ᱥᱟᱞᱟᱜ ᱤᱧ ᱩᱯᱨᱩᱢ ᱵᱚᱱᱟ᱾ ᱪᱚᱞᱚ ᱛᱟᱦᱚᱞᱮ ᱤᱱᱟᱹ ᱜᱮᱵᱚᱱ ᱧᱮᱞᱟ᱾ ᱢᱟ ᱛᱟᱦᱚᱞᱮ᱾ ᱡᱚᱦᱟᱨ᱾ ᱡᱚᱦᱟᱨ᱾ ᱟᱨ ᱡᱚᱛᱚ ᱥᱟᱢᱟᱝ ᱨᱮ ᱢᱮᱱᱟᱜ ᱯᱮ ᱛᱤᱱᱟᱹᱜ ᱤᱭᱩᱴᱩᱵᱽ ᱥᱮ ᱥᱳᱥᱟᱞ ᱢᱤᱰᱤᱭᱟ ᱠᱚᱨᱮ, ᱡᱚᱛᱚ ᱠᱚ ᱤᱧ ᱥᱮᱫ ᱠᱷᱚᱱ, ᱟᱞᱮ ᱥᱮ ᱟᱞᱮ ᱜᱷᱟᱨᱚᱸᱡᱽ ᱥᱮᱫ ᱠᱷᱚᱱ ᱡᱚᱛᱚ ᱜᱮ ᱢᱟᱱᱚᱛ ᱡᱚᱦᱟᱨ, ᱟᱨ ᱠᱟᱹᱴᱤᱡ ᱠᱚᱫᱚ ᱫᱩᱞᱟᱹᱲ ᱥᱟᱞᱟᱜ ᱪᱟᱞ᱾